ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱱᱤᱛᱚᱜ ᱫᱚ ᱥᱟᱱᱛᱟᱲ ᱞᱮᱠ ᱟᱹᱨᱤ ᱨᱮᱭᱟᱜ ᱵᱷᱮᱫ ᱯᱩᱛᱷᱤ ᱠᱷᱚᱱ ᱰᱷᱟᱹᱨᱣᱟᱹᱜ ᱵᱟᱵᱚᱫ ᱵᱚᱱ ᱟᱸᱡᱚᱢᱟ᱾ ᱪᱮᱫᱟᱜ ᱰᱷᱟᱹᱨᱣᱟᱹᱜ ᱫᱚᱠᱚ ᱟᱥᱮᱱᱟ? ᱚᱞ ᱟᱠᱟᱫᱟᱭ ᱢᱟᱱᱚᱛᱟᱱ ᱨᱚᱢᱮᱥ ᱪᱚᱱᱫᱨᱚ ᱠᱤᱥᱠᱩ, ᱯᱟᱲᱦᱟᱣ ᱤᱫᱟᱹᱧ ᱡᱳᱥᱮᱯ ᱥᱚᱨᱮᱱ, ᱵᱮᱦᱞᱟ ᱫᱚᱭ ᱵᱟᱱᱟᱢ ᱟᱠᱟᱫᱟ ᱪᱩᱸᱰᱠᱟᱹ ᱥᱚᱨᱮᱱ ᱢᱟᱹᱫᱟᱹᱲᱤᱭᱟᱹ᱾ ᱥᱮᱫᱟᱭ ᱦᱚᱲ ᱦᱚᱯᱚᱱ ᱫᱚ ᱚᱞᱚᱜ ᱯᱟᱲᱦᱟᱣ ᱫᱚ ᱵᱟᱠᱚ ᱵᱟᱰᱟᱭ ᱠᱟᱱ ᱛᱟᱦᱮᱸ ᱠᱟᱱᱟ᱾ ᱚᱱᱟ ᱛᱮᱜᱮ ᱡᱟᱦᱟᱱᱟᱜ ᱠᱷᱚᱵᱚᱨ ᱫᱤᱥᱚᱢ ᱦᱚᱲ ᱵᱟᱰᱟᱭ ᱚᱪᱚ ᱠᱚ ᱞᱟᱹᱜᱤᱫ ᱩᱱᱠᱩ ᱫᱚ ᱢᱤᱫᱴᱮᱱ ᱩᱯᱟᱹᱭ ᱠᱚ ᱦᱩᱫᱤᱥ ᱩᱰᱩᱠ ᱠᱟᱱ ᱛᱟᱦᱮᱸ ᱠᱟᱱᱟ᱾ ᱟᱨ ᱚᱱᱟ ᱫᱚ ᱠᱟᱱᱟ ᱰᱷᱟᱹᱨᱣᱟᱹᱜ ᱟᱥᱮᱱ᱾ ᱰᱷᱟᱹᱨᱣᱟᱹᱜ ᱫᱚ ᱥᱟᱨᱡᱚᱢ ᱨᱮᱭᱟᱜ ᱜᱮ ᱮᱠᱮᱱ ᱠᱚ ᱟᱥᱮᱱᱟ᱾ ᱚᱱᱟ ᱨᱮᱭᱟᱜ ᱠᱟᱨᱚᱱ ᱫᱚ ᱥᱟᱱᱛᱟᱞ ᱠᱚᱣᱟᱜ ᱫᱤᱥᱚᱢ ᱨᱮᱫᱚ ᱟᱹᱰᱤ ᱥᱟᱥᱛᱟ ᱥᱟᱨᱡᱚᱢ ᱫᱟᱨᱮ ᱛᱟᱦᱮᱸ ᱠᱟᱱᱟ᱾ ᱵᱤᱨ ᱠᱚᱨᱮ ᱢᱟ ᱦᱮᱸ ᱜᱮ, ᱟᱛᱳ ᱠᱚᱨᱮ ᱦᱚᱸ ᱡᱟᱦᱟᱸ ᱢᱟᱱ ᱛᱟᱦᱟᱸ ᱥᱟᱨᱡᱚᱢ ᱫᱟᱨᱮ ᱫᱚ ᱛᱟᱦᱮᱸ ᱠᱟᱱᱟ᱾ ᱢᱮᱛᱟᱜ ᱢᱮ, ᱩᱥᱟᱹᱨᱟ ᱟᱨ ᱟᱞᱜᱟᱛᱮ ᱧᱟᱢ ᱜᱚᱫᱚᱜ ᱫᱟᱨᱮ ᱛᱟᱦᱮᱸ ᱠᱟᱱᱟ᱾ ᱚᱱᱟᱛᱮ ᱥᱟᱨᱡᱚᱢ ᱰᱷᱟᱹᱨᱣᱟᱹᱜ ᱜᱮ ᱠᱷᱚᱵᱚᱨ ᱯᱟᱥᱱᱟᱣ ᱞᱟᱹᱜᱤᱫ ᱠᱚ ᱟᱥᱮᱱᱮᱫ ᱛᱟᱦᱮᱸ ᱠᱟᱱᱟ᱾ ᱰᱷᱮᱨ ᱛᱮᱫ ᱫᱚ ᱫᱤᱥᱚᱢ ᱥᱮᱸᱫᱽᱨᱟ ᱰᱷᱟᱹᱨᱣᱟᱹᱜ, ᱟᱛᱳ ᱥᱮᱸᱫᱽᱨᱟ ᱰᱷᱟᱹᱨᱣᱟᱹᱜ, ᱦᱟᱹᱠᱩ ᱜᱚᱡ ᱰᱷᱟᱹᱨᱣᱟᱹᱜ, ᱯᱟᱛᱟ ᱰᱷᱟᱹᱨᱣᱟᱹᱜ, ᱜᱟᱹᱭ ᱟᱫᱚᱜ ᱰᱷᱟᱹᱨᱣᱟᱹᱜ ᱟᱨ ᱫᱩᱯᱩᱲᱩᱵ ᱰᱷᱟᱹᱨᱣᱟᱹᱜ, ᱱᱚᱣᱟ ᱠᱚ ᱞᱟᱹᱜᱤᱫ ᱜᱮᱠᱚ ᱟᱥᱮᱱᱮᱫ ᱛᱟᱦᱮᱸ ᱠᱟᱱᱟ᱾ ᱫᱤᱱ ᱨᱮᱭᱟᱜ ᱞᱮᱠᱷᱟ ᱵᱩᱡᱷᱟᱹᱣ ᱞᱟᱹᱜᱤᱫ ᱰᱷᱟᱹᱨᱣᱟᱹᱜ ᱨᱮᱫᱚ ᱡᱟᱹᱨᱩᱲ ᱵᱷᱳᱨ ᱜᱮ ᱥᱟᱠᱟᱢ ᱫᱚᱠᱚ ᱫᱚᱦᱚᱭᱮᱫ ᱛᱟᱦᱮᱸ ᱠᱟᱱᱟ᱾ ᱡᱮᱞᱮᱠᱟ, ᱥᱮᱸᱫᱽᱨᱟ ᱰᱷᱟᱹᱨᱣᱟᱹᱜ ᱨᱮᱫᱚ ᱛᱤᱱᱟᱹᱜ ᱥᱟᱠᱟᱢ ᱛᱟᱦᱮᱱᱟ, ᱤᱱᱟᱹᱜ ᱫᱤᱱ ᱛᱟᱭᱚᱢ ᱥᱮᱸᱫᱽᱨᱟ ᱦᱩᱭᱩᱜᱼᱟ ᱢᱮᱱᱛᱮ ᱠᱚ ᱵᱩᱡᱷᱟᱹᱣᱟ᱾ ᱚᱱᱠᱟᱜᱮ ᱡᱚᱛᱚᱣᱟᱜ ᱞᱟᱹᱜᱤᱫ ᱜᱮ ᱡᱟᱹᱨᱩᱲ ᱵᱷᱳᱨ ᱞᱮᱠᱷᱟ ᱠᱟᱛᱮ ᱰᱷᱟᱹᱨᱣᱟᱹᱜ ᱨᱮ ᱥᱟᱠᱟᱢ ᱫᱚᱠᱚ ᱫᱚᱦᱚᱭᱮᱫ ᱛᱟᱦᱮᱸ ᱠᱟᱱᱟ᱾ ᱰᱷᱟᱹᱨᱣᱟᱹᱜ ᱫᱚ ᱦᱚᱲ ᱠᱚ ᱡᱟᱨᱣᱟᱜ ᱴᱷᱟᱹᱭ ᱨᱮ, ᱦᱟᱹᱴᱤᱭᱟᱹ ᱠᱚᱨᱮ ᱟᱨ ᱦᱟᱺᱰᱤ ᱫᱚᱠᱟᱱ ᱠᱚᱨᱮ ᱠᱚ ᱟᱥᱮᱱᱮᱫ ᱛᱟᱦᱮᱸ ᱠᱟᱱᱟ᱾ ᱰᱷᱟᱹᱨᱣᱟᱹᱜ ᱵᱟᱵᱚᱫ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱟᱨ ᱢᱤᱫ ᱫᱚᱢ ᱡᱚᱦᱟᱨ, ᱟᱭᱢᱟ ᱥᱟᱨᱦᱟᱣ᱾